ᱢᱟ ᱮᱱᱠᱷᱟᱱ ᱥᱟᱱᱟᱢ ᱠᱚᱜᱮ ᱟᱜᱟᱢᱤ 27 ᱤᱝᱨᱮᱡᱤ 2024 ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱤᱞᱞᱤ ᱨᱮ ᱠᱳᱰ ᱞᱟᱹᱜᱤᱫ ᱛᱮ ᱪᱚᱞᱚ ᱵᱚᱱ ᱥᱟᱹᱨᱤ ᱫᱷᱚᱨᱚᱢ ᱫᱤᱞᱞᱤ ᱪᱚᱞᱚ᱾ ᱱᱚᱣᱟ ᱞᱟᱹᱜᱤᱫ ᱛᱮ ᱥᱟᱹᱨᱤ ᱫᱷᱚᱨᱚᱢ ᱥᱟᱨᱡᱚᱢ ᱜᱤᱨᱟᱹᱧ ᱮᱢᱟᱵᱚᱱ ᱠᱟᱱᱟ, ᱪᱟᱞ ᱟᱵᱚᱱ ᱠᱟᱱᱟ᱾ ᱥᱟᱱᱟᱢ ᱥᱟᱱᱛᱟᱲ ᱵᱚᱭᱦᱟ ᱠᱚ, ᱫᱮᱞᱟ ᱵᱚᱱ, ᱤᱧ ᱯᱮ ᱢᱤᱛᱟᱹᱧᱟ ᱡᱟᱦᱟᱸ ᱯᱚᱴᱟᱯᱩᱴᱤ ᱨᱮᱱᱟᱜ ᱵᱮᱯᱟᱨ, ᱚᱱᱠᱟ ᱜᱮ ᱫᱮᱞᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱯᱚᱴᱟᱯᱩᱴᱤ ᱞᱟᱹᱜᱤᱫ ᱛᱮ ᱟᱜᱟᱢᱤ 27 ᱡᱟᱱᱩᱣᱟᱨᱤ 2024 ᱥᱟᱹᱨᱤ ᱫᱷᱚᱨᱚᱢ ᱫᱤᱞᱞᱤ ᱪᱚᱞᱚ᱾ ᱫᱮᱞᱟ ᱵᱚᱱ ᱵᱚᱭᱦᱟ, ᱥᱟᱹᱨᱤ ᱫᱷᱚᱨᱚᱢ ᱥᱟᱨᱡᱚᱢ ᱜᱤᱨᱟᱹᱧ ᱪᱟᱞᱟᱫ ᱵᱚᱱᱟ᱾ ᱢᱟ ᱮᱱᱠᱷᱟᱱ ᱱᱚᱣᱟ ᱤᱭᱩᱴᱩᱵᱽ ᱛᱟᱞᱟ ᱛᱮᱜᱮ ᱥᱟᱱᱟᱢ ᱦᱚᱲᱤᱧ ᱱᱮᱣᱛᱟ ᱠᱮᱫ ᱯᱮᱭᱟ, ᱱᱮᱣᱛᱟᱭᱮᱫ ᱵᱚᱱᱟ᱾ ᱪᱚᱞᱚ ᱵᱚᱱ ᱥᱟᱹᱨᱤ ᱫᱷᱚᱨᱚᱢ ᱫᱤᱞᱞᱤ ᱪᱚᱞᱚ, ᱟᱜᱟᱢᱤ 27 ᱡᱟᱱᱩᱣᱟᱨᱤ 2024᱾ ᱫᱮᱞᱟ ᱥᱟᱹᱨᱤ ᱵᱚᱱ ᱯᱟᱸᱡᱟ, ᱥᱟᱹᱨᱤ ᱯᱟᱸᱡᱟ ᱨᱮ ᱥᱟᱱᱛᱟᱲ ᱠᱚ ᱢᱤᱫᱴᱮᱱ ᱥᱮᱨᱮᱧ ᱠᱟᱛᱮ ᱟᱸᱡᱚᱢ ᱵᱚᱱ ᱠᱟᱱᱟ᱾ ᱥᱟᱹᱨᱤ ᱥᱟᱹᱨᱤ ᱠᱚ ᱞᱟᱹᱭᱟ, ᱥᱟᱹᱨᱤ ᱜᱮ ᱵᱟᱝ ᱪᱮᱫ ᱠᱟᱱ᱾ ᱥᱟᱹᱨᱤ ᱥᱟᱹᱨᱤ ᱠᱚ ᱞᱟᱹᱭᱟ, ᱥᱟᱹᱨᱤ ᱜᱮ ᱵᱟᱝ ᱪᱮᱫ ᱠᱟᱱ᱾ ᱮ ᱵᱚᱭᱦᱟ, ᱫᱮᱞᱟ ᱵᱚᱭᱦᱟ, ᱥᱟᱹᱨᱤ ᱵᱚᱱ ᱯᱟᱸᱡᱟᱭᱟ᱾ ᱮ ᱵᱚᱭᱦᱟ, ᱫᱮᱞᱟ ᱵᱚᱭᱦᱟ, ᱥᱟᱹᱨᱤ ᱵᱚᱱ ᱯᱤᱪᱷᱟᱹᱭᱟ᱾ ᱞᱤᱴᱟᱹ ᱥᱩᱠᱨᱤ ᱥᱩᱛ ᱠᱟᱛᱮ, ᱵᱟᱭᱫᱟ ᱢᱮᱨᱚᱢ ᱛᱤᱭᱳᱜ ᱠᱟᱛᱮ, ᱰᱟᱞᱟ ᱪᱟᱣᱞᱮ ᱫᱤᱯᱤᱞ ᱠᱟᱛᱮ, ᱯᱩᱞᱤ ᱯᱟᱹᱨᱟᱹ ᱥᱚᱸᱜᱮ ᱠᱟᱛᱮ, ᱢᱚᱬᱮ ᱠᱚ ᱛᱩᱨᱩᱭ ᱠᱚ ᱥᱟᱹᱨᱤ ᱠᱚ ᱯᱟᱸᱡᱟ ᱞᱮ᱾ ᱢᱚᱬᱮ ᱠᱚ ᱛᱩᱨᱩᱭ ᱠᱚ ᱥᱟᱹᱨᱤ ᱠᱚ ᱯᱤᱪᱷᱟᱹ ᱞᱮ᱾ 12 ᱢᱟᱦᱟ ᱪᱚᱝ, 12 ᱵᱚᱪᱷᱚᱨ ᱪᱚᱝ, 12 ᱢᱟᱦᱟ ᱪᱚᱝ, 12 ᱵᱚᱪᱷᱚᱨ ᱪᱚᱝ᱾ ᱠᱮᱨᱮᱢᱟ ᱰᱟᱹᱰᱤ ᱫᱟᱜ ᱧᱩ ᱧᱩ ᱛᱮ ᱢᱚᱬᱮ ᱠᱚ ᱛᱩᱨᱩᱭ ᱠᱚ ᱥᱟᱹᱨᱤ ᱠᱚ ᱯᱟᱸᱡᱟ ᱞᱮᱱ᱾ ᱢᱚᱬᱮ ᱠᱚ ᱛᱩᱨᱩᱭ ᱠᱚ ᱥᱟᱹᱨᱤ ᱠᱚ ᱯᱤᱪᱷᱟᱹ ᱞᱮᱱ᱾ ᱥᱟᱨᱡᱚᱢᱟ ᱵᱩᱴᱟᱹ ᱨᱮ ᱥᱟᱹᱨᱤ ᱢᱟ ᱠᱚ ᱵᱤᱪᱟᱹᱨ ᱞᱮᱱ᱾ ᱥᱟᱨᱡᱚᱢᱟ ᱵᱩᱴᱟᱹ ᱨᱮ ᱥᱟᱹᱨᱤ ᱢᱟ ᱠᱚ ᱜᱚᱴᱟ ᱞᱮᱱ᱾ ᱮ ᱵᱚᱭᱦᱟ ᱫᱮᱞᱟ ᱵᱚᱭᱦᱟ ᱥᱟᱹᱨᱤ ᱵᱚᱱ ᱯᱟᱸᱡᱟᱭᱟ᱾ ᱮ ᱵᱚᱭᱦᱟ ᱥᱟᱱᱛᱟᱲ ᱵᱚᱭᱦᱟ ᱥᱟᱹᱨᱤ ᱵᱚᱱ ᱯᱤᱪᱷᱟᱹᱭᱟ᱾ ᱵᱟᱯᱞᱟ ᱨᱮᱢᱟ ᱵᱤᱦᱟᱹ ᱨᱮ ᱜᱩᱡᱩᱜ ᱨᱮᱢᱟ ᱵᱩᱨᱩ ᱨᱮ᱾ ᱨᱟᱡᱟ ᱨᱮᱢᱟ ᱥᱩᱣᱟᱹ ᱨᱮ, ᱞᱟᱯᱛᱟ ᱨᱮᱢᱟ ᱪᱟᱹᱴᱭᱟᱹ ᱨᱮ᱾ ᱫᱩᱠ ᱨᱮᱢᱟ ᱵᱤᱯᱚᱫ ᱨᱮ, ᱵᱚᱸᱜᱟ ᱨᱮᱢᱟ ᱵᱩᱨᱩ ᱨᱮ᱾ ᱥᱟᱱᱛᱟᱲ ᱫᱚ ᱥᱟᱱᱛᱟᱲ ᱜᱮ ᱫᱮᱵᱚᱱ ᱢᱟᱹᱞᱤ ᱡᱚᱝ᱾ ᱥᱟᱱᱛᱟᱲ ᱫᱚ ᱥᱟᱱᱛᱟᱲ ᱜᱮ ᱪᱚᱝ ᱫᱮᱵᱚᱱ ᱢᱟᱢᱞᱟ ᱡᱚᱝ᱾ ᱨᱟᱞᱟ ᱵᱩᱨᱩ ᱨᱮ ᱨᱟᱞᱟ ᱡᱚᱭᱮᱱ ᱠᱩᱱᱟᱹᱢ ᱡᱚᱢᱟ ᱛᱟᱵᱮ ᱨᱮ᱾ ᱢᱮᱨᱟᱞ ᱵᱩᱨᱩ ᱨᱮ ᱢᱮᱨᱟᱞ ᱡᱚᱭᱮᱱ ᱠᱩᱱᱟᱹᱢ ᱡᱚᱢᱟ ᱛᱟᱵᱮ ᱨᱮ᱾ ᱮᱲᱮ ᱞᱚᱦᱚ ᱨᱮ ᱡᱟᱫᱚ ᱨᱮ ᱵᱟᱝ, ᱥᱟᱹᱨᱤ ᱞᱚᱦᱚ ᱨᱮ ᱡᱟᱜᱚ ᱥᱟᱭ, ᱥᱟᱹᱨᱤ ᱞᱚᱦᱚ ᱨᱮ ᱡᱟ᱾ ᱮᱲᱮ ᱞᱚᱦᱚ ᱨᱮ ᱡᱟᱫᱚ ᱨᱮ ᱵᱟᱝ, ᱥᱟᱹᱨᱤ ᱞᱚᱦᱚ ᱨᱮ ᱡᱟᱜᱚ ᱥᱟᱭ, ᱥᱟᱹᱨᱤ ᱞᱚᱦᱚ ᱨᱮ ᱡᱟ᱾ ᱰᱟᱹᱨᱮ ᱰᱟᱹᱨᱮ ᱵᱟᱦᱟ ᱞᱮᱱ ᱫᱚ ᱠᱩᱱᱟᱹᱢ ᱡᱚᱢᱟ ᱛᱟᱵᱮ ᱨᱮ᱾ ᱰᱟᱹᱨᱮ ᱰᱟᱹᱨᱮ ᱵᱟᱦᱟ ᱞᱮᱱ ᱫᱚ ᱯᱩᱱᱟᱹᱢ ᱡᱚᱢᱟ ᱛᱟᱵᱮ ᱨᱮ᱾ ᱮᱲᱮ ᱞᱚᱦᱚᱨᱮ ᱡᱟᱫᱚᱨᱮ ᱵᱟᱝ, ᱥᱟᱹᱨᱤ ᱞᱚᱦᱚᱨᱮ ᱡᱟᱜᱚᱸᱥᱟᱭ, ᱥᱟᱹᱨᱤ ᱞᱚᱦᱚᱨᱮ ᱡᱟ᱾ ᱮᱲᱮ ᱞᱚᱦᱚᱨᱮ ᱡᱟᱫᱚᱨᱮ ᱵᱟᱝ, ᱥᱟᱹᱨᱤ ᱞᱚᱦᱚᱨᱮ ᱡᱟᱜᱚᱸᱥᱟᱭ, ᱥᱟᱹᱨᱤ ᱞᱚᱦᱚᱨᱮ ᱡᱟ᱾ ᱥᱟᱹᱨᱤ ᱨᱮᱢᱟ ᱮᱲᱮ ᱵᱟᱹᱱᱩ, ᱥᱟᱹᱨᱤ ᱨᱮᱢᱟ ᱦᱮᱸᱪᱚᱝ ᱵᱟᱹᱱᱩ᱾ ᱥᱟᱹᱨᱤ ᱨᱮᱢᱟ ᱮᱲᱮ ᱵᱟᱹᱱᱩ, ᱥᱟᱹᱨᱤ ᱨᱮᱢᱟ ᱵᱟᱪᱚᱝ ᱵᱟᱹᱱᱩ᱾ ᱥᱟᱹᱨᱤ ᱨᱮᱢᱟ ᱥᱟᱹᱨᱤ ᱢᱮᱱᱟ, ᱮ ᱵᱚᱦᱚᱭᱟ ᱥᱟᱱᱛᱟᱲ ᱵᱚᱦᱚᱭᱟ ᱫᱮᱵᱚᱱ ᱯᱟᱸᱡᱟᱭᱟ᱾ ᱥᱟᱹᱨᱤ ᱨᱮᱢᱟ ᱥᱟᱹᱨᱤ ᱢᱮᱱᱟ, ᱮ ᱵᱚᱦᱚᱭᱟ ᱫᱮᱞᱟ ᱵᱚᱦᱚᱭᱟ ᱥᱟᱹᱨᱤ ᱵᱚᱱ ᱯᱤᱪᱷᱟᱹᱭᱟ᱾ ᱥᱟᱹᱨᱤ ᱨᱮᱢᱟ ᱥᱟᱹᱨᱤ ᱢᱮᱱᱟ, ᱮ ᱵᱚᱦᱚᱭᱟ ᱥᱟᱱᱛᱟᱲ ᱵᱚᱦᱚᱭᱟ ᱥᱟᱹᱨᱤ ᱵᱚᱱ ᱫᱚᱦᱚᱭᱟ᱾ ᱮ ᱵᱚᱦᱚᱭᱟ ᱥᱟᱱᱛᱟᱲ ᱵᱚᱦᱚᱭᱟ ᱥᱟᱹᱨᱤ ᱵᱚᱱ ᱯᱟᱸᱡᱟᱭᱟ᱾ This fantastic and interesting Santali Sari Dharam song is not be similar to other tribal people and other human society. So far, I am a proudly declared out, I am a pure Santal and our religion name is Sari Dharam. This Santali song is not be similar to other tribal people and other human society. So far, I proudly declared out, I am a pure Santal and my religion name is Sari Dharam, not false religion. ᱢᱟ ᱮᱱᱠᱷᱟᱱ ᱥᱟᱱᱟᱢ ᱠᱚᱜᱮ ᱱᱮᱣᱛᱟ ᱛᱟᱦᱮᱸᱭᱮᱱᱟ ᱟᱜᱟᱢᱤ 27 ᱡᱟᱱᱩᱣᱟᱨᱤ 2024 ᱥᱟᱹᱨᱤ ᱫᱷᱚᱨᱚᱢ, ᱥᱟᱹᱨᱤ ᱫᱷᱚᱨᱚᱢ ᱫᱤᱞᱞᱤ ᱪᱚᱞᱚ᱾ ᱱᱚᱣᱟ ᱠᱚᱨᱮ ᱟᱹᱰᱤ ᱦᱚᱲ ᱜᱮ ᱟᱹᱰᱤ ᱨᱟᱹᱥᱠᱟᱹ ᱥᱟᱞᱟᱜ ᱯᱮ ᱧᱮᱞ ᱟᱠᱟᱫᱤᱧᱟ ᱡᱮ ᱱᱚᱣᱟ ᱵᱟᱱᱟᱢ ᱨᱟᱦᱟ ᱛᱮ ᱵᱟᱝᱢᱟ ᱫᱚᱢᱮᱧ ᱯᱚᱴᱟᱣ ᱟᱠᱟᱫ ᱯᱮᱭᱟ ᱵᱚᱭᱦᱟ᱾ ᱱᱚᱝᱠᱟ ᱜᱮ ᱛᱮᱦᱮᱧ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱵᱟᱱᱟᱢ ᱨᱟᱦᱟ ᱛᱮ ᱥᱟᱱᱛᱟᱲᱟᱜ ᱟᱲᱟᱝ ᱛᱮᱵᱚᱱ ᱯᱚᱴᱟᱣ ᱟᱹᱜᱩᱭᱟ᱾ ᱪᱚᱞᱚ ᱵᱚᱱ ᱥᱟᱹᱨᱤ ᱫᱷᱚᱨᱚᱢ ᱫᱤᱞᱞᱤ ᱪᱚᱞᱚ ᱟᱜᱟᱢᱤ 27 ᱡᱟᱱᱩᱣᱟᱨᱤ 2024᱾ ᱢᱟ ᱮᱱᱠᱷᱟᱱ ᱢᱩᱪᱟᱹᱫ ᱨᱮ ᱞᱟᱥᱟᱲ ᱜᱮ ᱫᱚᱦᱲᱟ ᱠᱟᱨᱛᱮ ᱥᱟᱹᱨᱤ ᱫᱷᱚᱨᱚᱢ ᱥᱟᱹᱨᱤ ᱢᱟᱞᱟ ᱡᱚᱦᱟᱨ ᱪᱟᱞ ᱠᱟᱛᱮ ᱱᱮᱣᱛᱟ ᱜᱤᱨᱟᱹ ᱥᱟᱹᱨᱤ ᱫᱷᱚᱨᱚᱢ ᱥᱟᱨᱡᱚᱢ ᱜᱤᱨᱟᱹᱧ ᱮᱢᱟᱜ ᱵᱚᱱᱟ᱾ ᱢᱟ ᱮᱱᱠᱷᱟᱱ ᱫᱚᱦᱲᱟ ᱠᱟᱨᱛᱮ ᱟᱨᱚ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾